ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱡᱚᱛᱚ ᱦᱚᱲ ᱯᱮ ᱱᱟᱯᱟᱭ ᱜᱮᱭᱟ ᱟᱨ ᱟᱞᱮ ᱦᱚᱸᱞᱮ ᱱᱟᱯᱟᱭ ᱜᱮᱭᱟ᱾ ᱟᱨ ᱛᱮᱦᱮᱧ ᱫᱚ ᱫᱤᱫᱤ ᱛᱟᱠᱚ ᱚᱲᱟᱜ ᱠᱚ ᱩᱰᱷᱟᱹᱣ ᱫᱟ, ᱟᱫᱚ ᱚᱸᱰᱮ ᱜᱮᱠᱚ ᱱᱮᱣᱛᱟ ᱟᱠᱟᱫ ᱞᱤᱧᱟᱹ, ᱟᱫᱚ ᱚᱸᱰᱮ ᱜᱮᱞᱤᱧ ᱪᱟᱞᱟᱜ ᱞᱟᱹᱜᱤᱫ᱾ ᱟᱨ ᱧᱮᱞ ᱟᱵᱚᱱ ᱞᱟᱦᱟ ᱥᱮᱫ ᱵᱷᱤᱰᱤᱭᱳ, ᱪᱮᱫ ᱞᱮᱠᱟ ᱚᱲᱟᱜ ᱠᱚ ᱵᱮᱱᱟᱣ ᱠᱟᱫᱟ, ᱚᱱᱟ ᱠᱚᱵᱚᱱ ᱧᱮᱞ ᱛᱟᱠᱚᱣᱟ᱾ ᱟᱨ ᱛᱚᱵᱮ ᱴᱷᱤᱠ ᱜᱮ, ᱥᱟᱯᱲᱟᱣ ᱵᱟᱲᱟ ᱦᱩᱭ ᱞᱮᱱ ᱜᱮ, ᱤᱱᱟᱹ ᱠᱟᱛᱮ ᱱᱟᱦᱟᱜ ᱵᱚᱱ ᱪᱟᱞᱟᱜᱼᱟ᱾ ᱟᱫᱚ ᱤᱱᱟᱹ ᱠᱟᱛᱮ ᱫᱚ ᱞᱟᱦᱟ ᱥᱮᱫ ᱵᱷᱤᱰᱤᱭᱳ ᱱᱟᱦᱟᱜ ᱤᱧ ᱩᱫᱩᱜ ᱟᱯᱮ ᱠᱟᱱᱟ᱾ ᱴᱷᱤᱠ ᱜᱮ, ᱢᱚᱴᱟ ᱦᱩᱭ ᱞᱮᱱ ᱜᱮ᱾ ᱜᱟᱛᱮ ᱠᱚ, ᱥᱟᱯᱲᱟᱣ ᱥᱟᱹᱛ ᱦᱩᱭᱱᱟ, ᱟᱫᱚ ᱱᱤᱛᱚᱜ ᱫᱚ ᱪᱟᱞᱟᱜ ᱦᱩᱭᱩᱜᱼᱟ᱾ ᱴᱷᱤᱠ ᱜᱮ, ᱛᱚᱵᱮ ᱫᱮᱞᱟ ᱢᱚᱦᱰᱟ ᱦᱩᱭ ᱞᱮᱱ ᱜᱮ, ᱢᱚᱦᱰᱟ ᱞᱮᱱ ᱜᱮᱵᱚᱱ, ᱚᱸᱰᱮ ᱵᱚᱱ ᱪᱟᱞᱟᱜᱼᱟ, ᱧᱮᱞ ᱟᱵᱚᱱ ᱚᱱᱛᱮᱱᱟᱜ ᱵᱷᱤᱰᱤᱭᱳ ᱠᱚ᱾ ᱴᱷᱤᱠ ᱜᱮ, ᱫᱮᱞᱟ ᱛᱚᱵᱮ᱾ ᱜᱟᱛᱮ ᱠᱚ, ᱱᱤᱛᱚᱜ ᱫᱚ ᱚᱲᱟᱜ ᱩᱰᱷᱟᱹᱣ ᱩᱫᱽᱜᱷᱟᱴᱚᱱ, ᱚᱱᱟ ᱫᱚ ᱥᱟᱹᱛ ᱮᱱᱟ᱾ ᱱᱤᱛᱚᱜ ᱫᱚ ᱟᱫᱚ ᱫᱮᱞᱟ ᱚᱲᱟᱜ ᱥᱮᱫ ᱤᱧ ᱩᱫᱩᱜ ᱟᱯᱮ ᱠᱟᱱᱟ ᱪᱮᱫ ᱠᱚ ᱢᱮᱱᱟᱜᱼᱟ᱾ ᱜᱟᱛᱮ ᱠᱚ, ᱧᱮᱞ ᱠᱮᱫᱟ ᱯᱮ ᱨᱩᱢ ᱠᱚ ᱟᱹᱰᱤ ᱢᱚᱡᱽ᱾ ᱱᱚᱜᱼᱚᱭ ᱥᱟᱢᱟᱱ ᱫᱚᱦᱚᱭ ᱞᱟᱹᱜᱤᱫ ᱦᱚᱸ ᱟᱹᱰᱤ ᱢᱚᱡᱽ ᱥᱮᱞᱯ ᱠᱤᱱ ᱵᱮᱱᱟᱣ ᱠᱟᱫᱟ᱾ ᱱᱚᱜᱼᱚ ᱱᱚᱰᱮ ᱱᱤᱛᱚᱜ ᱜᱮ ᱚᱲᱟᱜ ᱩᱰᱷᱟᱹᱣ ᱦᱩᱭᱱᱟ᱾ ᱚᱸᱰᱮ ᱥᱟᱢᱟᱱ ᱠᱚ ᱢᱮᱱᱟᱜᱼᱟ᱾ ᱱᱚᱜᱼᱚᱭ᱾ ᱟᱨ ᱱᱚᱣᱟ ᱨᱩᱢ ᱫᱚ ᱟᱠᱚ ᱫᱚ ᱵᱟᱠᱚ ᱛᱟᱦᱮᱱᱟ, ᱱᱚᱣᱟ ᱫᱚ ᱵᱷᱟᱲᱟ ᱚᱲᱟᱜ ᱞᱟᱹᱜᱤᱫ᱾ ᱵᱷᱟᱲᱟ ᱨᱮᱠᱚ ᱫᱚᱦᱚ ᱠᱚᱣᱟ᱾ ᱱᱩᱭ ᱫᱤᱫᱤ ᱠᱟᱱᱟᱭ ᱢᱟᱹᱞᱤᱠ ᱚᱸᱰᱮ᱾ ᱵᱷᱟᱲᱟ ᱛᱮ ᱫᱚᱦᱚ ᱠᱚ ᱞᱟᱹᱜᱤᱫ ᱱᱚᱣᱟ ᱨᱩᱢ ᱨᱮᱫᱚ᱾ ᱟᱹᱰᱤ ᱢᱚᱡᱽ ᱮ ᱵᱮᱱᱟᱣ ᱠᱮᱫᱟ, ᱟᱹᱰᱤ ᱛᱮ ᱟᱹᱰᱤ ᱢᱚᱡᱽ᱾ ᱟᱭᱢᱟ ᱥᱟᱨᱦᱟᱣ ᱫᱤ, ᱟᱹᱰᱤ ᱢᱚᱡᱽ ᱮᱢ ᱵᱮᱱᱟᱣ ᱦᱚᱪᱚ ᱠᱟᱫᱟ ᱚᱲᱟᱜ ᱠᱚ᱾ ᱯᱷᱮᱰᱚᱜ ᱠᱟᱱᱟ ᱱᱚᱜᱼᱚᱭ ᱥᱤᱲᱤ ᱠᱷᱚᱡ᱾ ᱱᱚᱸᱰᱮᱱᱟᱜ ᱯᱨᱳᱜᱨᱟᱢ ᱫᱚ ᱦᱩᱭᱱᱟ᱾ ᱦᱮᱸ, ᱱᱤᱛᱚᱜ ᱫᱚ ᱞᱟᱦᱟ ᱥᱮᱭᱟᱜ, ᱱᱤᱛᱚᱜ ᱫᱚ ᱯᱨᱳᱜᱨᱟᱢ᱾ ᱡᱚᱢ ᱧᱩ ᱠᱚ ᱢᱮᱱᱟᱜᱼᱟ, ᱫᱮᱞᱟᱧ ᱩᱫᱩᱜ ᱯᱮ ᱠᱟᱱᱟ ᱚᱠᱟ ᱥᱮᱫ ᱨᱮᱠᱚ ᱤᱥᱤᱱ ᱵᱟᱥᱟᱝ ᱫᱟ᱾ ᱫᱮᱞᱟ ᱚᱱᱛᱮ ᱜᱮᱵᱚᱱ ᱢᱚᱦᱰᱟ ᱞᱮᱱ ᱜᱮ ᱛᱚᱵᱮ᱾ ᱱᱚᱰᱮ ᱢᱤᱫᱴᱮᱡ ᱠᱩᱠ ᱚᱸᱰᱮ ᱫᱩᱲᱩᱵ ᱡᱤᱨᱟᱹᱣ ᱠᱟᱱᱟ᱾ ᱟᱨ ᱠᱷᱟᱱᱟ ᱚᱱᱟ ᱵᱚᱱ ᱠᱮ ᱨᱮᱰᱤ ᱦᱳ ᱜᱮᱭᱟ ᱱᱟ? ᱟᱪᱪᱷᱟ, ᱱᱚᱜᱼᱚᱭ ᱱᱚᱛᱮ ᱨᱮᱠᱚ ᱵᱮᱱᱟᱣ ᱠᱮᱫᱟ, ᱚᱸᱰᱮ ᱫᱚᱠᱚ ᱰᱨᱟᱢ ᱵᱮᱱᱟᱣ ᱥᱟᱹᱛ ᱠᱮᱫᱟ ᱠᱚ᱾ ᱱᱚᱜᱼᱚᱭ ᱠᱟᱲᱟᱦᱤ ᱠᱚ ᱥᱟᱯᱷᱟ ᱥᱟᱹᱯᱷᱤ ᱴᱷᱤᱠ ᱠᱟᱫᱟ, ᱱᱤᱛᱚᱜ ᱫᱚ ᱡᱚᱢ ᱞᱟᱹᱜᱤᱫ ᱥᱟᱯᱲᱟ ᱥᱟᱯᱲᱤ ᱵᱟᱲᱟᱭ ᱫᱟᱠᱚ᱾ ᱱᱚᱛᱮ ᱨᱮᱠᱚᱧ ᱵᱮᱱᱟᱣ ᱠᱮᱫᱟ᱾ ᱱᱩᱠᱤᱱ ᱠᱤᱱ ᱦᱤᱡᱩᱜ ᱠᱟᱱᱟ, ᱱᱩᱠᱤᱱ ᱫᱚ ᱜᱟᱛᱮ ᱠᱩᱲᱤ ᱠᱟᱱᱟ ᱠᱤᱱ᱾ ᱠᱚᱠᱮ ᱵᱮᱱ, ᱠᱚᱠᱮ ᱵᱮᱱ᱾ ᱦᱳᱭ, ᱱᱩᱠᱤᱱ ᱫᱚ ᱡᱩᱨᱤ ᱠᱩᱲᱤ, ᱜᱟᱛᱮ ᱠᱩᱲᱤ ᱱᱩᱠᱤᱱ᱾ ᱱᱚᱜᱼᱚᱭ ᱯᱮ ᱧᱮᱞ ᱫᱟᱲᱮᱭᱟᱜ ᱠᱟᱱ, ᱱᱚᱜᱼᱚᱭ ᱧᱮᱞ ᱯᱮ ᱛᱤᱱᱟᱹᱜ ᱢᱚᱡᱽ ᱟᱴᱮᱫ ᱟᱨ ᱛᱤᱱᱟᱹᱜ ᱞᱩᱜᱩᱫ, ᱟᱨ ᱯᱮ ᱱᱚᱣᱟ ᱯᱮ ᱵᱟᱯᱮ ᱵᱩᱡᱽ ᱫᱟᱲᱮᱭᱟᱜ ᱠᱟᱱᱟ ᱱᱚᱣᱟ ᱚᱠᱚᱭᱟᱜ ᱟᱴᱮᱫ ᱠᱟᱱᱟ ᱢᱮᱱᱛᱮ᱾ ᱛᱤᱱᱟᱹᱜ ᱪᱮᱦᱨᱟ ᱧᱮᱞᱚᱜ ᱠᱟᱱᱟ, ᱵᱩᱡᱷᱟᱹᱜ ᱠᱟᱱᱟ ᱵᱚᱞᱮ ᱮᱠᱫᱚᱢ ᱞᱟᱹᱴᱩ ᱦᱚᱲᱟᱜ ᱥᱮ ᱜᱤᱫᱽᱨᱟᱹᱣᱟᱜ ᱞᱩᱜᱩᱫ ᱜᱮ, ᱟᱹᱰᱤ ᱪᱮᱦᱨᱟ᱾ ᱟᱨ ᱱᱚᱜᱼᱚᱭ ᱮᱠᱫᱚᱢ ᱵᱟᱨᱭᱟ ᱛᱟᱹᱠᱤᱭᱟᱹ ᱢᱮᱱᱟᱜᱼᱟ᱾ ᱟᱨ ᱧᱮᱞ ᱯᱮ ᱛᱤᱱᱟᱹᱜ ᱢᱚᱡᱽ ᱧᱮᱞᱚᱜ ᱠᱟᱱᱟ᱾ ᱟᱨ ᱤᱧ ᱩᱫᱩᱜ ᱯᱮ ᱠᱟᱱᱟ, ᱞᱟᱹᱭ ᱯᱮ ᱠᱟᱹᱱᱟᱹᱧ, ᱱᱚᱣᱟ ᱫᱚ ᱞᱤᱭᱳᱣᱟᱜ ᱵᱮᱰ ᱠᱟᱱᱟ᱾ ᱟᱨ ᱞᱤᱭᱳ ᱫᱚ ᱩᱫᱩᱜ ᱯᱮ ᱠᱟᱱᱟ, ᱱᱩᱭ ᱠᱟᱱᱟ ᱱᱩᱭ᱾ ᱞᱤᱭᱳ᱾ ᱞᱤᱭᱳ, ᱱᱩᱭ᱾ ᱱᱩᱭᱟᱜ ᱟᱴᱮᱫ ᱠᱟᱱ ᱜᱮᱭᱟ ᱱᱚᱜᱼᱚ ᱱᱚᱣᱟ ᱫᱚ᱾ ᱦᱟᱱᱮ, ᱱᱚᱜᱼᱚᱭ ᱛᱟᱭ, ᱱᱚᱜᱼᱚᱭ᱾ ᱚᱱᱟ ᱜᱟᱫᱟ ᱨᱮ ᱜᱤᱛᱤᱡ ᱠᱚᱜᱼᱟ᱾ ᱵᱟᱨᱮ ᱞᱤᱭᱳ᱾ ᱟᱨ ᱞᱤᱭᱳ ᱨᱮᱱ ᱢᱟᱹᱞᱤᱠ ᱫᱚ ᱱᱩᱜᱼᱩ ᱱᱚᱰᱮ᱾ ᱩᱱᱤ ᱯᱮ ᱧᱮᱞ ᱫᱟᱲᱮᱭᱟᱭ ᱠᱟᱱᱟ᱾ ᱵᱟᱨᱭᱟ ᱱᱮ ᱧᱤᱫᱟᱹ ᱠᱤᱱ ᱦᱮᱡ ᱠᱟᱱᱟ᱾ आप लोग देख सकते हैं, देखिए अभी अभी आए हैं दो मेहमान। ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱤᱛᱚᱜ ᱫᱚ ᱯᱟᱨᱴᱤ ᱨᱮ ᱱᱚᱜᱼᱚᱭ ᱫᱟᱠᱟ ᱩᱛᱩ ᱡᱚᱢ ᱦᱩᱭᱩᱜ ᱠᱟᱱᱟ᱾ ᱱᱚᱜᱼᱚᱭ ᱱᱚᱰᱮ ᱠᱚ ᱫᱩᱲᱩᱵ ᱵᱟᱲᱟ ᱟᱠᱟᱱᱟ᱾ ᱟᱨ ᱯᱤᱦᱩ ᱤᱫᱷᱟᱨ᱾ रखिए, रखिए, हम लोग बैठेंगे। ᱟᱨ ᱱᱩᱠᱩ ᱱᱚᱛᱮ, ᱱᱩᱠᱤᱱ ᱱᱚᱰᱮ ᱵᱟᱨᱭᱟ᱾ ᱠᱚᱭᱚᱜ ᱢᱮ ᱟᱨ ᱞᱟᱸᱫᱟᱭ ᱢᱮ ᱟᱨ ᱞᱟᱹᱴᱩ ᱧᱚᱜ ᱪᱟᱯ ᱢᱮ᱾ हाँ, अभी हम लोग नहीं खाए खाना, अभी खाएंगे कुछ देर में, है ना? ये लोग बेचारी खड़ी है, जगह नहीं है अभी, जब खाली हो जाएगा तभी हम लोग खाएंगे। हाँ, वेटिंग में है। ᱦᱩᱭᱩᱜ ᱠᱟᱱᱟ ᱱᱚᱜᱼᱚᱭ ᱦᱟᱱᱮ ᱦᱟᱹᱠᱩ ᱩᱛᱩ, ᱚᱸᱰᱮ ᱯᱩᱲᱤ, ᱚᱸᱰᱮ ᱫᱟᱠᱟ, ᱟᱨ ᱱᱚᱸᱰᱮ ᱱᱚᱜᱼᱚᱭ, ᱟᱨ ᱫᱤᱫᱤ ᱴᱷᱮᱱ ᱦᱟᱱᱮ ᱥᱟᱞᱟᱫ᱾ हाँ, हो गया, हो गया, हो गया, हो गया, हो गया, हो गया, हाँ। हो गया, पीस अलग। ᱢᱤᱴᱷᱟᱭ ᱜᱟᱛᱮ ᱠᱚ, ᱥᱮᱥ ᱨᱮ ᱢᱤᱴᱷᱟᱭ ᱡᱚᱢ ᱦᱩᱭᱩᱜ ᱠᱟᱱᱟ ᱱᱚᱜᱼᱚᱭ᱾ ᱤᱧᱟᱹᱜ ᱯᱟᱨᱴᱤ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱱᱩᱭ ᱫᱤᱫᱤ ᱥᱮᱫ ᱠᱷᱚᱱ ᱯᱟᱨᱴᱤ ᱛᱟᱦᱮᱸ ᱠᱟᱱᱟ, ᱛᱮᱦᱮᱧ ᱫᱚ ᱱᱩᱠᱤᱱᱟᱜ ᱚᱲᱟᱜ ᱜᱮᱞᱮ ᱩᱰᱷᱟᱹᱣ ᱠᱮᱫᱟ᱾ ᱟᱹᱰᱤ ᱢᱚᱡᱽ ᱠᱤᱱ ᱚᱲᱟᱜ ᱠᱟᱜ ᱛᱟᱦᱮᱱᱟ ᱟᱨ ᱟᱹᱰᱤ ᱢᱚᱡᱽ ᱠᱤᱱ ᱡᱚᱢ ᱧᱩ ᱦᱚᱪᱚ ᱠᱮᱫ ᱞᱮᱭᱟ, ᱟᱹᱰᱤ ᱥᱟᱨᱦᱟᱣ ᱜᱮ᱾ ᱟᱨ ᱢᱟ ᱛᱚᱵᱮ ᱛᱮᱦᱮᱧᱟᱜ ᱠᱟᱹᱴᱤᱡ ᱢᱟᱨᱟᱝ ᱵᱞᱚᱜ ᱫᱚ ᱱᱚᱰᱮ ᱜᱤᱧ ᱢᱩᱪᱟᱹᱫ ᱮᱫ ᱠᱟᱱᱟ᱾ ᱢᱟ ᱡᱚᱛᱚ ᱠᱚ ᱜᱩᱰ ᱱᱟᱭᱤᱴ, ᱡᱚᱦᱟᱨ᱾ ᱦᱮᱸ, ᱴᱷᱤᱠ ᱜᱮᱭᱟ᱾